ᱟᱨ ᱱᱮᱛᱟᱨ ᱫᱤᱱ ᱫᱚ ᱦᱤᱱᱟᱹᱝ ᱟᱵᱚ ᱟᱹᱛᱩ ᱫᱤᱥᱚᱢ ᱠᱚᱨᱮ ᱫᱚ ᱢᱟᱱᱮ ᱟᱲᱟᱜ ᱠᱚ ᱧᱟᱢᱚᱜᱼᱟ, ᱢᱩᱱᱜᱟᱹ ᱟᱲᱟᱜ, ᱟᱫᱚ ᱥᱤᱧ ᱟᱲᱟᱜ ᱠᱚ, ᱚᱱᱠᱟ ᱜᱮ ᱟᱹᱰᱤ ᱜᱟᱱ ᱪᱮᱫ ᱟᱲᱟᱜ ᱠᱚᱪᱚᱝ ᱥᱟᱜᱮᱱ ᱠᱚ᱾ ᱴᱚᱢᱟᱴᱳ 10, ᱴᱚᱢᱟᱴᱳ 10, ᱴᱚᱢᱟᱴᱳ 10᱾ ᱥᱟᱱᱟᱢ ᱠᱚᱜᱮ ᱡᱚᱦᱟᱨ ᱟᱨ ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱤᱛᱚᱝ ᱫᱚ ᱱᱟᱦᱟᱜ ᱛᱟᱵᱚ ᱦᱟᱴ ᱥᱮᱱ ᱚᱰᱚᱠ ᱦᱩᱭ ᱟᱠᱟᱱᱟ, ᱯᱩᱨᱟᱹ ᱚᱰᱚᱠ ᱩᱛᱟᱹᱨ ᱟᱠᱟᱱᱟᱹᱧ ᱱᱟᱦᱟᱜ ᱪᱟᱞᱟᱜ ᱞᱟᱹᱜᱤᱫ ᱵᱚ᱾ ᱛᱚ ᱥᱚᱢᱚᱭ ᱠᱚᱫᱚ ᱱᱤᱛᱚᱝ 3ᱴᱟ ᱦᱩᱭ ᱜᱚᱫ ᱮᱱᱟ᱾ ᱛᱚ ᱥᱤᱛᱩᱝ ᱠᱟᱱ ᱜᱮᱭᱟ ᱟᱹᱰᱤ ᱡᱳᱨ ᱜᱮ, ᱵᱟᱭ ᱦᱟᱹᱥᱩᱨ, ᱥᱤᱛᱩᱝ ᱵᱟᱭ ᱠᱚᱢ ᱟᱠᱟᱱ ᱜᱮᱭᱟ, ᱮᱱᱛᱮ ᱨᱮᱦᱚᱸ ᱢᱟᱱᱮ ᱥᱟᱺᱜᱤᱧ ᱧᱚᱜ ᱜᱮᱭᱟ ᱪᱮ᱾ ᱟᱫᱚ ᱚᱱᱟ ᱠᱷᱟᱹᱛᱤᱨ ᱟᱬᱜᱟᱛ ᱨᱮ ᱥᱮᱱ ᱦᱩᱭᱩᱜ ᱠᱟᱱᱟ᱾ ᱟᱨ ᱴᱷᱤᱠ ᱜᱮᱭᱟ ᱛᱚᱵᱮ, ᱫᱮᱞᱟ ᱥᱮᱱ ᱞᱮᱱ ᱜᱮᱵᱚᱱ᱾ ᱟᱨ ᱚᱱᱠᱟ ᱫᱚ ᱱᱟᱦᱟᱜ ᱩᱛᱩ ᱵᱩᱞᱩᱝ ᱠᱤᱨᱤᱧ ᱠᱚᱜᱮ ᱥᱮᱱ ᱦᱩᱭᱩᱜ ᱠᱟᱱᱟ᱾ ᱟᱨ ᱱᱚᱰᱮ ᱥᱟᱵ ᱟᱠᱟᱫᱼᱟ ᱛᱷᱟᱹᱭᱞᱟᱹᱜ ᱠᱚ ᱱᱚᱛᱮ ᱨᱮ᱾ ᱩᱛᱩ ᱵᱩᱞᱩᱝ ᱠᱚᱜᱮ ᱵᱚᱱ ᱠᱤᱨᱤᱧ ᱟᱹᱜᱩᱭ ᱞᱟᱹᱜᱤᱫ, ᱚᱱᱟ ᱞᱟᱹᱜᱤᱫ ᱵᱚᱱ ᱥᱮᱱᱚᱜ ᱠᱟᱱᱟ᱾ ᱟᱨ ᱪᱤᱠᱟᱹᱭᱟᱢ, ᱵᱟᱡᱟᱨ ᱡᱟᱭᱜᱟ ᱨᱮᱢᱟ ᱠᱤᱨᱤᱧ ᱩᱛᱩ ᱜᱮ᱾ ᱟᱨ ᱱᱚᱰᱮ ᱠᱷᱚᱱᱟᱜ ᱚᱱᱠᱟ ᱫᱚ ᱟᱹᱰᱤ ᱫᱚ ᱵᱟᱭ ᱥᱟᱺᱜᱤᱧᱟ, ᱤᱱᱟᱹ ᱛᱤᱱᱟᱹᱜ ᱜᱟᱱ, 5-6 ᱠᱤᱞᱳᱢᱤᱴᱟᱨ ᱜᱟᱱ ᱦᱩᱭᱩᱜᱼᱟ᱾ ᱟᱨ ᱱᱮᱛᱟᱨ ᱫᱤᱱ ᱫᱚ ᱦᱤᱱᱟᱹᱝ ᱟᱵᱚ ᱟᱹᱛᱩ ᱫᱤᱥᱚᱢ ᱠᱚᱨᱮ ᱫᱚ ᱢᱟᱱᱮ ᱟᱲᱟᱜ ᱠᱚ ᱧᱟᱢᱚᱜᱼᱟ, ᱢᱩᱱᱜᱟᱹ ᱟᱲᱟᱜ, ᱟᱫᱚ ᱥᱤᱧ ᱟᱲᱟᱜ ᱠᱚ, ᱚᱱᱠᱟ ᱜᱮ ᱟᱹᱰᱤ ᱜᱟᱱ ᱪᱮᱫ ᱟᱲᱟᱜ ᱠᱚᱪᱚᱝ ᱥᱟᱜᱮᱱ ᱠᱚᱜᱼᱟ ᱪᱮ, ᱵᱟᱹᱨᱩ ᱟᱲᱟᱜ ᱠᱚ, ᱱᱤᱢ ᱟᱲᱟᱜ ᱠᱚ᱾ ᱟᱨ ᱦᱳᱭ, ᱚᱱᱟ ᱠᱚ ᱧᱟᱢᱚᱜᱼᱟ, ᱤᱱᱟᱹ ᱠᱚᱵᱚᱱ ᱩᱛᱩ ᱵᱟᱲᱟᱭᱟ᱾ ᱟᱨ ᱱᱚᱰᱮ ᱢᱟ ᱚᱱᱟ ᱠᱚᱢᱟ ᱯᱩᱨᱟᱹ ᱦᱟᱱᱮ ᱠᱩᱠᱢᱩ ᱞᱮᱠᱟᱢ ᱵᱩᱡᱷᱟᱹᱣᱟ, ᱦᱟᱱᱮ ᱠᱩᱠᱢᱩ ᱛᱮᱢ ᱧᱮᱞᱮᱫ ᱞᱮᱠᱟ᱾ ᱱᱚᱛᱮ ᱚᱱᱠᱟ ᱟᱲᱟᱜ ᱠᱚ ᱵᱟᱭ ᱧᱟᱢᱚᱜᱼᱟ, ᱠᱤᱨᱤᱧ ᱵᱟᱲᱟ ᱦᱚᱸ ᱜᱮ ᱵᱟᱭ ᱧᱟᱢᱚᱜᱼᱟ᱾ ᱛᱚ ᱴᱷᱤᱠ ᱜᱮᱭᱟ, ᱛᱚᱵᱮ ᱱᱟᱦᱟᱜ ᱪᱮᱫ ᱠᱚ ᱠᱤᱨᱤᱧ ᱦᱩᱭᱩᱜ ᱠᱟᱱᱟ ᱵᱚᱱ ᱧᱮᱞ ᱞᱮᱜᱮ᱾ ᱟᱨ ᱥᱠᱩᱴᱤ ᱫᱚ ᱱᱚᱰᱮ ᱞᱟᱛᱟᱨ ᱨᱮ ᱛᱤᱸᱜᱩ ᱟᱠᱟᱱᱟ᱾ ᱱᱚᱣᱟ ᱫᱚ ᱯᱩᱨᱟᱹ ᱢᱟᱱᱮ ᱫᱟᱜ ᱡᱟᱹᱯᱩᱫ ᱱᱚᱰᱮ ᱜᱮ᱾ ᱱᱚᱛᱮ ᱨᱮ ᱱᱚᱣᱟ ᱛᱮᱜᱮᱧ ᱪᱟᱞᱟᱜ ᱞᱟᱹᱜᱤᱫ ᱱᱟᱦᱟᱜ᱾ ᱛᱚ ᱫᱟᱫᱨᱟ ᱪᱟᱵᱟᱜ ᱠᱟᱱᱟ ᱥᱤᱛᱩᱝ ᱨᱮ, ᱡᱟᱹᱯᱩᱫ ᱨᱮ ᱱᱚᱰᱮ ᱜᱮ᱾ ᱦᱮᱞᱢᱮᱴ ᱠᱚᱵᱚᱱ ᱦᱚᱨᱚᱜ ᱴᱷᱤᱠ ᱞᱮᱜᱮ᱾ ᱟᱨ ᱱᱤᱛᱚᱝ ᱫᱚ ᱱᱚᱜᱼᱚᱭ ᱦᱟᱴ ᱢᱚᱦᱰᱟ ᱦᱚᱨ ᱨᱮ ᱢᱤᱱᱟᱹᱧᱟ᱾ ᱛᱚ ᱦᱟᱱᱮ ᱦᱟᱱᱛᱮ ᱠᱷᱚᱱᱟᱜ ᱪᱟᱸᱫᱚ ᱦᱚᱸᱭ ᱦᱟᱹᱥᱩᱨᱚᱜ ᱞᱟᱹᱜᱤᱫᱚᱜ, ᱦᱟᱴ ᱥᱮᱴᱮᱨᱚᱜ ᱛᱮᱜᱮ ᱱᱟᱦᱟᱜ ᱤᱧ ᱟᱹᱭᱩᱵᱚᱜᱼᱟ ᱯᱟᱞᱮᱱᱚᱜ᱾ ᱟᱨ ᱥᱟᱭᱤᱰ ᱥᱟᱭᱤᱰ ᱛᱮ ᱯᱩᱨᱟᱹ ᱴᱨᱟᱠ ᱠᱚ ᱛᱤᱸᱜᱩ ᱟᱠᱟᱱᱟ᱾ ᱟᱨ ᱱᱚᱣᱟ ᱦᱚᱨ ᱛᱮᱫᱚ ᱜᱟᱹᱰᱤ ᱦᱚᱸ ᱟᱹᱰᱤ ᱦᱩᱥᱤᱭᱟᱨ ᱛᱮᱢ ᱞᱟᱜᱟ ᱞᱮ ᱮᱱᱟᱝ, ᱢᱟᱱᱮ ᱯᱩᱨᱟᱹ ᱜᱟᱹᱰᱤ ᱜᱮ ᱯᱮᱨᱮᱡ ᱟᱠᱟᱱᱟ ᱵᱟᱱᱟᱨ ᱯᱟᱥᱴᱟ ᱛᱮ᱾ ᱚᱱᱟ ᱠᱷᱟᱹᱛᱤᱨ ᱜᱟᱹᱰᱤ ᱨᱮ ᱫᱮᱡ ᱠᱟᱛᱮᱫ ᱫᱚ ᱡᱟᱹᱥᱛᱤ ᱵᱞᱚᱜ ᱠᱚᱫᱚ ᱵᱟᱹᱧ ᱵᱮᱱᱟᱣ ᱵᱟᱲᱟᱭᱟ᱾ ᱢᱟᱱᱮ ᱱᱟᱣᱟ ᱦᱚᱲ ᱪᱮ, ᱚᱠᱟ ᱥᱮᱱ ᱠᱚᱢ ᱞᱟᱜᱟ ᱮᱢᱟᱱᱟ, ᱢᱟ ᱵᱟᱠᱷᱟᱱ᱾ ᱟᱨ ᱱᱤᱛᱚᱝ ᱫᱚ ᱱᱚᱜᱼᱚᱭ ᱦᱟᱴ ᱯᱩᱨᱟᱹ ᱵᱚᱱ ᱥᱮᱴᱮᱨ ᱩᱛᱟᱹᱨ ᱮᱱᱟ᱾ ᱛᱚ ᱪᱮᱫ ᱠᱚ ᱦᱟᱸᱜ ᱠᱤᱨᱤᱧᱟ ᱛᱟᱵᱚᱱ, ᱤᱧ ᱢᱟ ᱧᱮᱞ ᱛᱮ ᱯᱩᱨᱟᱹ ᱫᱤᱥᱟᱹ ᱦᱟᱨᱟ ᱜᱤᱧ ᱵᱩᱡᱷᱟᱹᱣ ᱜᱚᱫ ᱠᱮᱜᱼᱟ, ᱢᱟᱱᱮ ᱪᱮᱫ ᱠᱚᱧ ᱠᱤᱨᱤᱧᱟ ᱪᱮᱫ ᱠᱚᱫᱚ ᱵᱟᱝ ᱜᱮ᱾ ᱮᱱᱛᱮ ᱨᱮᱦᱚᱸ ᱱᱟᱦᱟᱜ ᱦᱮᱡ ᱟᱠᱟᱱᱟ ᱵᱚᱱ, ᱠᱤᱨᱤᱧ ᱢᱟ ᱦᱩᱭᱩᱜ ᱜᱮᱭᱟ᱾ ᱛᱚ ᱧᱮᱞ ᱜᱮ ᱱᱟᱦᱟᱜ ᱪᱮᱫ ᱠᱚᱧ ᱠᱤᱨᱤᱧᱮᱜᱼᱟ ᱛᱟᱵᱚᱱ᱾ ᱟᱹᱞᱩ ᱱᱟᱦᱟᱜ 2 ᱠᱤᱞᱳ ᱜᱟᱱᱤᱧ ᱤᱫᱤ ᱛᱟᱨᱟᱭᱟ, ᱟᱨ ᱵᱮᱸᱜᱟᱲ 1 ᱠᱤᱞᱳ ᱜᱟᱱ, ᱵᱤᱞᱟᱹᱛᱤ 1 ᱠᱤᱞᱳ ᱜᱟᱱ ᱠᱤᱨᱤᱧᱟ ᱱᱟᱦᱟᱜ᱾ ᱛᱤᱥ ᱦᱚᱸ ᱠᱤᱨᱤᱧ ᱵᱟᱹᱧ ᱠᱤᱨᱤᱧ ᱵᱟᱲᱟ ᱟᱠᱟᱫᱼᱟ ᱥᱮ, ᱮᱱᱠᱷᱟᱱ ᱯᱩᱨᱟᱹ ᱫᱤᱥᱟᱹ ᱦᱟᱨᱟ ᱜᱤᱧ ᱵᱩᱡᱷᱟᱹᱣᱮᱫᱼᱟ ᱪᱮᱫ ᱠᱚᱧ ᱤᱫᱤᱭᱟ ᱪᱮᱫ ᱠᱚᱫᱚ ᱵᱟᱝᱟ᱾ ᱚᱱᱮ ᱧᱮᱞ ᱛᱮᱜᱮ ᱦᱟᱱᱟᱧ ᱤᱫᱤᱭᱟ ᱪᱮ ᱱᱚᱣᱟᱧ ᱤᱫᱤᱭᱟ, ᱚᱱᱠᱟᱜ ᱠᱟᱹᱱᱟᱹᱧ᱾ ᱴᱷᱤᱠ ᱜᱮᱭᱟ, ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚ, ᱟᱨ ᱧᱮᱞᱟᱵᱚᱱ ᱪᱮᱫ ᱠᱚᱧ ᱠᱤᱨᱤᱧᱮᱜᱼᱟ ᱱᱟᱦᱟᱜ, ᱧᱮᱞ ᱦᱚᱪᱚ ᱵᱚᱱᱟᱹᱧ᱾ কইলে নেন আপনি? ᱱᱚᱛᱮᱱᱟᱜ ᱴᱩᱠᱩᱡ ᱫᱚ ᱱᱚᱜᱼᱚ ᱱᱚᱝᱠᱟ᱾ ବାଇଗଣ କିଲୋ 20, ବାଇଗଣ କିଲୋ 20, ଗାଜର କିଲୋ 20, ଗାଜର କିଲୋ 20। Tomato 10, tomato 10, tomato 10। ନା, ନା, ମୁଁ କାଇଁ କହିବି? ସେ ତାର ସ୍ୱିଗି ତାର ଯୋଉ ᱟᱨ ᱱᱤᱛᱚᱝ ᱫᱚ ᱱᱚᱜᱼᱚᱭ ᱩᱛᱩ ᱵᱩᱞᱩᱝ ᱥᱚᱵᱽᱡᱤ ᱠᱤᱨᱤᱧ ᱠᱚᱫᱚ ᱦᱩᱭ ᱵᱟᱲᱟᱭᱮᱱᱟ᱾ ᱛᱚ ᱱᱚᱰᱮ ᱠᱷᱚᱱᱟᱜ ᱯᱷᱚᱲᱚ ᱢᱚᱲᱚ ᱠᱚᱵᱚᱱ ᱤᱫᱤ ᱛᱟᱨᱟ ᱧᱚᱜᱟ, ᱮᱯᱩᱞ ᱠᱚ, ᱠᱟᱭᱨᱟ ᱠᱚ᱾ ᱛᱚ ᱮᱯᱩᱞ ᱫᱟᱢ ᱦᱚᱸ ᱟᱹᱰᱤ ᱡᱳᱨ ᱫᱟᱢ ᱟᱠᱟᱱᱟ, ᱢᱟᱱᱮ 200 ᱴᱟᱠᱟ ᱠᱤᱞᱳ᱾ ᱟᱨ ᱱᱤᱛᱚᱜ ᱫᱚ ᱱᱚᱜᱼᱚᱭ ᱠᱤᱨᱤᱧ ᱵᱟᱲᱟ ᱠᱚ ᱦᱩᱭᱮᱱᱟ᱾ ᱛᱚ ᱧᱩᱛ ᱦᱚᱸ ᱧᱩᱛ ᱤᱫᱤᱜ ᱠᱟᱱᱟ, ᱨᱩᱣᱟᱹᱲ ᱤᱫᱤᱜ ᱟᱵᱚᱱ᱾ ᱟᱨ ᱟᱹᱭᱩᱵ ᱵᱮᱲᱟ ᱫᱚ ᱱᱤᱛᱚᱜ ᱯᱩᱨᱟᱹ ᱨᱮᱭᱟᱲ ᱨᱮᱭᱟᱲ ᱠᱚ ᱦᱮᱡ ᱡᱟᱣᱨᱟᱜ ᱠᱟᱱᱟ ᱠᱚ᱾ ᱟᱨ ᱱᱤᱛᱚᱜ ᱯᱩᱨᱟᱹ ᱵᱷᱤᱲ ᱤᱫᱤᱜ ᱠᱟᱱᱟ᱾